ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱛᱮᱦᱮᱧ ᱱᱟᱜ ᱚᱠᱟ ᱤᱫᱤ ᱠᱟᱛᱮ ᱵᱷᱤᱰᱤᱭᱳ ᱞᱤᱧ ᱵᱮᱱᱟᱣ ᱠᱟᱜᱼᱟ, ᱚᱱᱟ ᱟᱯᱮ ᱢᱟ ᱛᱷᱟᱢᱵᱽᱱᱮᱞ ᱨᱮ ᱧᱮᱞ ᱠᱟᱛᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱟᱹᱞᱤᱧ ᱚᱠᱟ ᱤᱫᱤ ᱠᱟᱛᱮ ᱱᱟᱜ ᱞᱟᱹᱭ ᱥᱟᱱᱟᱭᱮᱫ ᱞᱤᱧᱟ᱾ ᱛᱚ ᱡᱟᱹᱥᱛᱤ ᱵᱟᱹᱲᱛᱤ ᱵᱟᱝ ᱢᱮᱱ ᱠᱟᱛᱮ ᱛᱮᱦᱮᱧᱟᱜ ᱵᱷᱤᱰᱤᱭᱳ ᱨᱮᱵᱚᱱ ᱮᱛᱚᱦᱚᱵᱟ᱾ ᱟᱨ ᱮᱛᱚᱦᱚᱵ ᱢᱟᱲᱟᱝ ᱨᱮ ᱠᱟᱹᱴᱤᱡ ᱤᱧ ᱞᱟᱹᱭ ᱫᱚᱦᱚᱭᱟ, ᱡᱩᱫᱤ ᱟᱹᱞᱤᱧᱟᱜ ᱪᱮᱱᱮᱞ ᱨᱮ ᱨᱟᱹᱥᱠᱟᱹ ᱵᱩᱡᱷᱟᱹᱣᱮᱫᱼᱟ, ᱟᱹᱞᱤᱧᱟᱜ ᱵᱷᱤᱰᱤᱭᱳ ᱠᱚ ᱠᱚᱱᱴᱮᱱᱴ ᱠᱚ ᱵᱮᱥ ᱯᱮ ᱵᱩᱡᱷᱟᱹᱣᱮᱫ ᱠᱷᱟᱱ ᱠᱟᱹᱴᱤᱡ ᱞᱟᱭᱤᱠ ᱧᱚᱜ ᱛᱟᱵᱚᱱ ᱯᱮ, ᱟᱨ ᱥᱟᱵᱥᱠᱨᱟᱭᱤᱵ ᱯᱮ ᱥᱮ ᱵᱟᱯᱮ ᱥᱟᱵᱥᱠᱨᱟᱭᱤᱵᱟ ᱚᱱᱟ ᱢᱟ ᱵᱟᱹᱞᱤᱧ ᱢᱮᱛᱟ ᱯᱮᱭᱟ ᱟᱨ ᱵᱟᱹᱞᱤᱧ ᱵᱟᱫᱷᱮ ᱯᱮᱭᱟ, ᱚᱱᱟ ᱫᱚ ᱟᱯᱮ ᱩᱯᱚᱨᱮ ᱰᱤᱯᱮᱱᱰᱟᱭ᱾ ᱛᱚ ᱚᱱᱠᱟ ᱞᱟᱭᱤᱵᱷ ᱵᱷᱤᱰᱤᱭᱳ ᱢᱟ ᱱᱟᱦᱟᱜ ᱟᱨ ᱵᱟᱝᱠᱷᱟᱱ ᱫᱚ ᱱᱚᱣᱟ ᱯᱷᱮᱥ ᱵᱷᱤᱰᱤᱭᱳ ᱢᱟ ᱱᱟᱦᱟᱜ ᱚᱱᱠᱟ ᱵᱟᱹᱞᱤᱧ ᱟᱹᱜᱩᱭᱮᱫᱼᱟ, ᱪᱮᱫᱟᱜ ᱥᱮ ᱚᱱᱠᱟ ᱴᱟᱭᱤᱢ ᱴᱮᱵᱚᱞ ᱠᱚ ᱵᱟᱹᱞᱤᱧ ᱧᱟᱢᱮᱫᱼᱟ᱾ ᱚᱱᱠᱟ ᱨᱮᱠᱚᱨᱰᱤᱝ ᱵᱷᱤᱰᱤᱭᱳ ᱠᱚᱞᱤᱧ ᱟᱹᱜᱩ ᱵᱟᱲᱟᱭᱮᱫ ᱛᱟᱦᱮᱸᱫ, ᱛᱚ ᱚᱱᱟ ᱵᱷᱤᱰᱤᱭᱳ ᱠᱚᱜᱮᱞᱤᱧ ᱟᱯᱞᱳᱰᱮᱫ ᱛᱟᱦᱮᱸᱫ, ᱚᱱᱟ ᱞᱟᱹᱜᱤᱫ ᱤᱠᱟᱹ ᱞᱤᱧ ᱠᱷᱚᱡᱚᱜᱼᱟ᱾ ᱛᱚ ᱪᱮᱥᱴᱟᱭᱮᱫᱼᱟ ᱞᱤᱧ ᱦᱚᱭᱛᱳ ᱟᱯᱮ ᱠᱚ ᱞᱟᱹᱜᱤᱫ ᱵᱮᱥ ᱧᱚᱜ ᱠᱚᱱᱴᱮᱱᱴ ᱟᱨ ᱵᱟᱝᱠᱷᱟᱱ ᱢᱟᱲᱟᱝ ᱥᱮᱫ ᱱᱚᱝᱠᱟ ᱵᱮᱥ ᱵᱮᱥ ᱠᱚᱱᱴᱮᱱᱴ ᱟᱹᱜᱩ ᱠᱟᱛᱮ ᱞᱤᱧ ᱨᱤᱠᱟᱹᱭᱮᱫᱼᱟ᱾ ᱛᱚ ᱚᱱᱟ ᱞᱟᱹᱜᱤᱫ ᱟᱯᱮ ᱡᱚᱲᱟᱣ ᱨᱮ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱱᱟᱦᱟᱜ ᱟᱵᱚ ᱚᱠᱟ ᱤᱫᱤ ᱠᱟᱛᱮ ᱵᱷᱤᱰᱤᱭᱳ ᱵᱚᱱ ᱵᱮᱱᱟᱣ ᱠᱟᱜᱼᱟ, ᱛᱚ ᱚᱱᱟ ᱤᱫᱤ ᱠᱟᱛᱮ ᱜᱮ ᱫᱮᱞᱟ ᱵᱚᱱ ᱠᱟᱹᱴᱤᱡ ᱢᱟᱲᱟᱝ ᱥᱮᱱ ᱵᱚᱱ ᱞᱟᱦᱟ ᱞᱮᱱ ᱜᱮ᱾ ᱟᱨ ᱱᱚᱣᱟ ᱵᱷᱤᱰᱤᱭᱳ ᱨᱮ ᱯᱩᱨᱟᱹ ᱡᱚᱲᱟᱣ ᱛᱟᱦᱮᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱵᱟᱝ ᱯᱮ ᱵᱟᱲᱟᱭ ᱫᱟᱲᱮᱭᱟᱜᱼᱟ᱾ ᱛᱮᱦᱮᱧ ᱟᱵᱚ ᱠᱚ ᱞᱟᱹᱜᱤᱫ ᱟᱹᱰᱤ ᱨᱟᱹᱥᱠᱟᱹ ᱨᱮᱱᱟᱜ ᱠᱷᱚᱵᱚᱨ ᱦᱮᱡ ᱥᱮᱴᱮᱨ ᱠᱟᱱᱟ, ᱢᱮᱱᱫᱚ ᱟᱯᱮ ᱯᱮ ᱧᱮᱞ ᱟᱠᱟᱫ ᱜᱮᱭᱟ ᱥᱮ ᱵᱟᱝ? ᱡᱩᱫᱤ ᱦᱚᱸ ᱚᱠᱚᱭ ᱯᱮ ᱵᱟᱲᱟᱭ ᱟᱠᱟᱫ ᱜᱮᱭᱟ ᱱᱚᱣᱟ ᱤᱫᱤ ᱠᱟᱛᱮ, ᱛᱚ ᱩᱱᱠᱩ ᱠᱚ ᱞᱟᱹᱜᱤᱫ ᱢᱟ ᱱᱟᱦᱟᱜ ᱱᱚᱣᱟ ᱵᱟᱝᱟ, ᱟᱨ ᱡᱩᱫᱤ ᱦᱚᱸ ᱯᱮ ᱵᱟᱲᱟᱭ ᱠᱟᱜ ᱜᱮᱭᱟ, ᱟᱨᱦᱚᱸ ᱵᱟᱹᱲᱛᱤ ᱠᱟᱛᱷᱟ ᱱᱚᱣᱟ ᱵᱷᱤᱰᱤᱭᱳ ᱢᱟᱫᱽᱫᱷᱚᱢ ᱛᱮᱵᱚᱱ ᱵᱟᱲᱟᱭᱟ᱾ ᱛᱚ ᱫᱮᱞᱟ ᱵᱚᱱ ᱠᱟᱹᱴᱤᱡ ᱵᱚᱱ ᱵᱟᱲᱟᱭ ᱧᱚᱜ ᱞᱮᱜᱮ᱾ ᱛᱚ ᱚᱱᱟ ᱠᱷᱚᱵᱚᱨ ᱫᱚ ᱪᱮᱫ? ᱛᱚ ᱱᱤᱭᱟᱹ ᱦᱟᱹᱞᱤ ᱜᱮ ᱟᱯᱮ ᱯᱮ ᱧᱮᱞ ᱟᱠᱟᱫ ᱜᱮᱭᱟ ᱥᱮ ᱵᱟᱝ, ᱯᱞᱮ ᱥᱴᱳᱨ ᱨᱮ ᱡᱟᱦᱟᱸ ᱜᱩᱜᱩᱞ ᱴᱨᱟᱱᱥᱞᱮᱴ, ᱚᱱᱟ ᱜᱩᱜᱩᱞ ᱴᱨᱟᱱᱥᱞᱮᱴ ᱮᱯᱞᱤᱠᱮᱥᱚᱱ ᱦᱚᱸᱯᱮ ᱵᱟᱲᱟᱭ ᱟᱠᱟᱫ ᱜᱮᱭᱟ ᱯᱟᱞᱮ, ᱢᱟᱲᱟᱝ ᱠᱷᱚᱱ ᱦᱚᱸᱯᱮ ᱤᱭᱩᱡᱽ ᱟᱠᱟᱫ ᱜᱮᱭᱟ᱾ ᱡᱟᱦᱟᱸ ᱛᱤᱱᱟᱹᱜ ᱥᱴᱩᱰᱮᱱᱴ ᱠᱚ ᱚᱱᱟ ᱠᱚ ᱡᱟᱹᱥᱛᱤ ᱠᱚ ᱤᱭᱩᱡᱽ ᱮᱫᱼᱟ, ᱪᱮᱫᱟᱜ ᱥᱮ ᱟᱨ ᱱᱚᱣᱟ ᱢᱟ ᱣᱟᱨᱰ ᱵᱩᱠ ᱥᱟᱶᱛᱮ, ᱢᱟᱱᱮ ᱟᱹᱲᱟᱹ ᱛᱷᱩᱯᱮ ᱥᱟᱶᱛᱮ ᱟᱨᱦᱚᱸ ᱞᱚᱢᱵᱟ, ᱢᱟᱱᱮ ᱡᱷᱟᱹᱞ ᱡᱷᱟᱹᱞ ᱥᱮᱱᱴᱮᱱᱥ ᱠᱚᱦᱚᱸ, ᱢᱤᱫᱴᱟᱝ ᱟᱹᱭᱟᱹᱛ ᱠᱚᱦᱚᱸ ᱵᱚᱱ ᱟᱵᱚ ᱵᱚᱱ ᱴᱨᱟᱱᱥᱞᱮᱴ ᱫᱟᱲᱮᱭᱟᱜᱼᱟ᱾ ᱡᱮᱞᱮᱠᱟ ᱡᱟᱦᱟᱸ ᱞᱮᱠᱟᱱ ᱞᱮᱝᱜᱩᱭᱮᱡᱽ ᱜᱮ, ᱱᱤᱛᱚᱜ ᱟᱵᱚ ᱤᱱᱰᱤᱭᱟ ᱨᱮ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱯᱨᱟᱭ ᱛᱚ ᱟᱹᱰᱤᱜᱟᱱ ᱜᱮ ᱤᱱᱵᱷᱚᱞᱵᱷ ᱟᱠᱟᱱᱟ᱾ ᱛᱚ ᱱᱤᱛᱚᱜ ᱚᱱᱟ ᱥᱟᱶᱛᱮ ᱟᱵᱚᱣᱟᱜ ᱥᱟᱱᱛᱟᱲᱤ ᱞᱮᱝᱜᱩᱭᱮᱡᱽ ᱦᱚᱸ ᱱᱤᱭᱟᱹ ᱫᱷᱟᱣ ᱤᱱᱵᱷᱚᱞᱵᱷ ᱮᱱᱟ, ᱢᱮᱱᱫᱚ ᱱᱚᱜᱼᱚᱭ ᱦᱟᱹᱞᱤ ᱦᱟᱹᱞᱤ ᱜᱮ 2-3 ᱫᱤᱱ ᱢᱟᱦᱟ ᱞᱟᱦᱟ ᱨᱮᱜᱮ᱾ ᱛᱚ ᱡᱟᱹᱥᱛᱤ ᱫᱤᱱ ᱦᱚᱸ ᱵᱟᱝ ᱦᱩᱭ ᱠᱟᱱᱟ᱾ ᱛᱚ ᱚᱠᱚᱭ ᱠᱚ ᱱᱟᱦᱟᱜ ᱯᱮ ᱵᱟᱲᱟᱭ ᱟᱠᱟᱫ ᱜᱮᱭᱟ, ᱛᱚ ᱱᱚᱣᱟ ᱦᱚᱭᱛᱳ ᱵᱟᱲᱟᱭ ᱠᱟᱜ ᱠᱷᱟᱱ ᱢᱟ ᱟᱹᱰᱤ ᱵᱷᱟᱹᱜᱤ ᱠᱟᱛᱷᱟ᱾ ᱛᱚ ᱚᱱᱟᱜᱮ ᱠᱟᱹᱴᱤᱡ ᱵᱚᱱ ᱧᱮᱞ ᱥᱟᱸᱜᱮᱭᱟ ᱡᱷᱚᱛᱚ ᱠᱚᱛᱮ, ᱛᱚ ᱪᱮᱫ ᱞᱮᱠᱟ ᱟᱵᱚ ᱵᱚᱱ ᱴᱨᱟᱱᱥᱞᱮᱴ ᱫᱟᱲᱮᱭᱟᱜᱼᱟ ᱢᱤᱫᱴᱟᱝ ᱥᱮᱱᱴᱮᱱᱥ ᱦᱩᱭᱮᱱ, ᱵᱟᱝᱠᱷᱟᱱ ᱟᱹᱲᱟᱹ ᱦᱩᱭᱮᱱ, ᱟᱨ ᱵᱟᱝᱠᱷᱟᱱ ᱟᱹᱭᱟᱹᱛ ᱦᱩᱭᱮᱱ, ᱛᱚ ᱪᱮᱫ ᱞᱮᱠᱟ ᱚᱱᱟ ᱵᱚᱱ ᱴᱨᱟᱱᱥᱞᱮᱴ ᱫᱟᱲᱮᱭᱟᱜᱼᱟ ᱤᱝᱞᱤᱥ ᱠᱷᱚᱱᱟᱜ ᱥᱟᱱᱛᱟᱲᱤ, ᱵᱟᱝᱠᱷᱟᱱ ᱥᱟᱱᱛᱟᱲᱤ ᱠᱷᱚᱱᱟᱜ ᱤᱝᱞᱤᱥ, ᱵᱟᱝᱠᱷᱟᱱ ᱦᱤᱱᱫᱤ ᱠᱷᱚᱱᱟᱜ ᱥᱟᱱᱛᱟᱲᱤ, ᱥᱟᱱᱛᱟᱲᱤ ᱠᱷᱚᱱᱟᱜ ᱦᱤᱱᱫᱤ᱾ ᱛᱚ ᱱᱚᱝᱠᱟ ᱜᱮ ᱟᱹᱰᱤᱜᱟᱱ ᱞᱮᱝᱜᱩᱭᱮᱡᱽ ᱨᱮ ᱟᱨ ᱵᱟᱝᱠᱷᱟᱱ ᱟᱹᱰᱤᱜᱟᱱ ᱵᱷᱟᱥᱟ ᱛᱮ ᱟᱵᱚ ᱵᱚᱱ ᱴᱨᱟᱱᱥᱞᱮᱴ ᱫᱟᱲᱮᱭᱟᱜᱼᱟ᱾ ᱛᱚ ᱚᱱᱟᱜᱮ ᱪᱮᱫ ᱞᱮᱠᱟ ᱦᱩᱭᱩᱜ ᱠᱟᱱᱟ, ᱥᱴᱮᱯ ᱵᱟᱭ ᱥᱴᱮᱯ ᱱᱚᱣᱟ ᱵᱷᱤᱰᱤᱭᱳ ᱢᱟᱫᱽᱫᱷᱚᱢ ᱛᱮᱵᱚᱱ ᱧᱮᱞᱟ᱾ ᱟᱨ ᱫᱮᱞᱟ ᱵᱚᱱ ᱧᱮᱞ ᱥᱟᱸᱜᱮ ᱞᱮᱜᱮ᱾ ᱛᱚ ᱚᱱᱟ ᱮᱯᱞᱤᱠᱮᱥᱚᱱ ᱨᱮ ᱚᱞ ᱞᱟᱹᱜᱤᱫ ᱛᱮᱠᱷᱟᱱ ᱫᱚ ᱟᱨ ᱵᱟᱠᱷᱟᱱ ᱴᱨᱟᱱᱥᱞᱮᱴ ᱞᱟᱹᱜᱤᱫ ᱛᱮᱠᱷᱟᱱ ᱫᱚ ᱟᱯᱮ ᱯᱳᱭᱞᱳ ᱨᱮ ᱯᱞᱮ ᱥᱴᱳᱨ ᱪᱟᱞᱟᱣ ᱛᱮ ᱦᱩᱭ ᱟᱯᱮᱭᱟ᱾ ᱯᱞᱮ ᱥᱴᱳᱨ ᱟᱹᱞᱤᱧ ᱞᱤᱧ ᱳᱯᱮᱱᱮᱜᱼᱟ᱾ ᱟᱹᱞᱤᱧᱟᱜ ᱯᱞᱮ ᱥᱴᱳᱨ ᱞᱤᱧ ᱪᱟᱞᱟᱣᱮᱱᱟ᱾ ᱯᱞᱮ ᱥᱴᱳᱨ ᱨᱮ ᱪᱟᱞᱟᱣ ᱠᱟᱛᱮ ᱟᱯᱮ ᱥᱟᱨᱪ ᱛᱟᱵᱚᱱ ᱯᱮ᱾ Google translate. Google translate, Google translate search ᱞᱮᱠᱷᱟᱱ, ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱥᱮᱠᱮᱱᱰ ᱨᱮ ᱡᱟᱦᱟᱸ ᱦᱤᱡᱩᱜ ᱠᱟᱱᱟ, ᱯᱷᱟᱥᱴ ᱨᱮᱱᱟᱜ ᱫᱚ ᱵᱟᱝᱟ᱾ ᱟᱨ ᱡᱩᱫᱤ ᱱᱚᱰᱮ ᱯᱮ ᱧᱮᱞ ᱯᱮᱭᱟ ᱜᱩᱜᱩᱞ ᱴᱨᱟᱱᱥᱞᱮᱴ ᱚᱠᱟ, ᱚᱱᱟ ᱨᱮ ᱠᱞᱤᱠ ᱛᱟᱵᱚᱱ ᱯᱮ᱾ ᱛᱚ ᱡᱮᱦᱮᱛᱩ ᱟᱹᱞᱤᱧ ᱯᱩᱨᱵᱚ ᱨᱮᱞᱤᱧ ᱤᱱᱥᱴᱚᱞ ᱴᱷᱤᱠ ᱞᱮᱜᱼᱟ, ᱚᱱᱟ ᱠᱷᱟᱹᱛᱤᱨ ᱳᱯᱮᱱ ᱮ ᱫᱮᱠᱷᱟᱣᱟ, ᱟᱯᱮ ᱫᱚ ᱦᱟᱸᱜ ᱤᱱᱥᱴᱚᱞ ᱫᱮᱠᱷᱟᱣᱟ, ᱟᱯᱮ ᱱᱚᱰᱮ ᱳᱯᱮᱱ ᱛᱟᱵᱚᱱ ᱯᱮ᱾ ᱛᱚ ᱚᱱᱟ ᱠᱚᱢᱯᱞᱤᱴ ᱞᱮᱱᱠᱷᱟᱱ ᱟᱯᱮ ᱳᱯᱮᱱ ᱛᱟᱵᱚᱱ ᱯᱮ, ᱟᱹᱞᱤᱧ ᱳᱯᱮᱱᱮᱜᱼᱟ ᱞᱤᱧ᱾ ᱛᱚ ᱳᱯᱮᱱ ᱠᱟᱛᱮ ᱧᱮᱞ ᱯᱮ, ᱡᱟᱥᱴ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ ᱞᱟᱛᱟᱨ ᱨᱮ ᱤᱝᱞᱤᱥ ᱴᱩ ᱥᱟᱱᱛᱟᱲᱤ ᱟᱨ ᱵᱟᱝᱠᱷᱟᱱ ᱚᱞᱪᱤᱠᱤ᱾ ᱛᱚ ᱱᱚᱣᱟ ᱫᱚ ᱟᱹᱞᱤᱧ ᱫᱚ ᱢᱟᱲᱟᱝ ᱨᱮᱞᱤᱧ ᱥᱮᱴ ᱴᱷᱤᱠ ᱟᱠᱟᱫᱼᱟ, ᱠᱤᱱᱛᱩ ᱱᱚᱰᱮ ᱫᱚ ᱦᱟᱸᱜ ᱟᱯᱮ ᱮᱴᱟᱜ ᱞᱮᱝᱜᱩᱭᱮᱡᱽ ᱮ ᱫᱮᱠᱷᱟᱣᱟ, ᱡᱮᱞᱮᱠᱟ ᱦᱤᱱᱫᱤ ᱛᱮᱱᱟᱜ ᱮ ᱫᱮᱠᱷᱟᱣᱟ, ᱵᱟᱝᱠᱷᱟᱱ ᱵᱮᱝᱜᱟᱞᱤ ᱛᱮᱱᱟᱜ ᱮ ᱫᱮᱠᱷᱟᱣᱟ, ᱪᱮᱫ ᱪᱚ ᱱᱟᱦᱟᱜ ᱫᱮᱠᱷᱟᱣᱮᱫᱼᱟ᱾ ᱛᱚ ᱱᱚᱰᱮ ᱤᱝᱞᱤᱥ ᱴᱩ ᱥᱟᱱᱛᱟᱲᱤ, ᱢᱟᱱᱮ ᱞᱮᱸᱜᱟ ᱞᱮᱯᱷᱴ ᱥᱟᱭᱤᱰ ᱨᱮ ᱡᱟᱦᱟᱸ ᱤᱝᱞᱤᱥ ᱛᱟᱦᱮᱱᱟ ᱟᱨ ᱡᱚᱡᱚᱢ ᱥᱟᱭᱤᱰ ᱨᱮ ᱦᱤᱱᱫᱤ᱾ ᱛᱚ ᱟᱯᱮ ᱚᱠᱟ ᱴᱮᱠᱥᱴ ᱛᱮᱯᱮ ᱚᱞᱟ, ᱚᱱᱟ ᱴᱮᱠᱥᱴ, ᱚᱠᱟ ᱴᱮᱠᱥᱴ ᱨᱮ ᱟᱯᱮ ᱯᱮ ᱠᱚᱱᱵᱷᱟᱨᱴ ᱥᱟᱱᱟᱭᱮᱫ ᱯᱮᱭᱟ, ᱮᱱᱠᱷᱟᱱ ᱚᱱᱟ ᱫᱚ ᱡᱚᱡᱚᱢ ᱯᱟᱦᱴᱟ ᱨᱮ ᱛᱟᱦᱮᱱᱟ᱾ ᱛᱚ ᱚᱱᱟ ᱠᱷᱟᱹᱛᱤᱨ ᱱᱚᱰᱮ ᱟᱯᱮ ᱱᱚᱰᱮ ᱞᱟᱛᱟᱨ ᱨᱮ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱱᱚᱰᱮ ᱯᱮ ᱯᱟᱱᱛᱮ ᱧᱟᱢᱟ ᱟᱵᱚ ᱥᱟᱱᱛᱟᱲᱤ ᱟᱨ ᱵᱟᱝᱠᱷᱟᱱ ᱚᱞᱪᱤᱠᱤ ᱚᱠᱟᱨᱮ ᱢᱮᱱᱟᱜᱼᱟ᱾ ᱛᱚ ᱱᱚᱰᱮ ᱯᱟᱱᱛᱮ ᱯᱟᱱᱛᱮ ᱛᱮ ᱡᱩᱫᱤ ᱵᱟᱝ ᱯᱮ ᱧᱟᱢᱮᱜᱼᱟ, ᱛᱚ ᱡᱮᱦᱮᱛᱩ ᱟᱹᱞᱤᱧ ᱚᱞᱨᱮᱰᱤ ᱞᱤᱧ ᱥᱟᱨᱪ ᱞᱮᱜᱼᱟ, ᱚᱱᱟ ᱠᱷᱟᱹᱛᱤᱨ ᱴᱚᱯ ᱨᱮᱜᱮ ᱫᱮᱠᱷᱟᱣᱮᱜᱼᱟ᱾ ᱟᱨ ᱟᱯᱮ ᱫᱚ ᱦᱟᱸᱜ ᱚᱱᱠᱟ ᱵᱟᱭ ᱫᱮᱠᱷᱟᱣᱟ᱾ ᱚᱱᱟ ᱪᱮᱛᱟᱱ ᱨᱮ ᱢᱮᱱᱟᱜ ᱥᱟᱨᱪ ᱵᱚᱴᱚᱱ, ᱱᱚᱰᱮ ᱧᱮᱞ ᱯᱮ, ᱚᱱᱟ ᱞᱚᱞᱤᱯᱚᱯ ᱞᱮᱠᱟ ᱧᱮᱞᱚᱜ ᱠᱟᱱᱟ, ᱚᱱᱟ ᱨᱮ ᱠᱞᱤᱠ ᱛᱟᱵᱚᱱ ᱯᱮ᱾ ᱚᱱᱟ ᱨᱮ ᱠᱞᱤᱠ ᱞᱮᱠᱷᱟᱱ ᱥᱟᱱᱛᱟᱲᱤ ᱥᱟᱨᱪ ᱯᱮ᱾ ᱥᱟᱱᱛᱟᱲᱤ ᱥᱟᱨᱪ ᱯᱮ᱾ ᱥᱟᱱᱛᱟᱲᱤ ᱥᱟᱨᱪ ᱞᱮᱠᱷᱟᱱ ᱵᱟᱨᱭᱟ ᱦᱤᱡᱩᱜᱼᱟ, ᱢᱤᱫᱴᱟᱝ ᱞᱟᱴᱤᱱ ᱟᱨ ᱢᱤᱫᱴᱤᱡ ᱫᱚ ᱚᱞᱪᱤᱠᱤ᱾ ᱛᱚ ᱡᱮᱦᱮᱛᱩ ᱟᱵᱚ ᱚᱞᱪᱤᱠᱤ ᱛᱟᱵᱚᱱ ᱫᱚᱨᱠᱟᱨ, ᱮᱱᱠᱷᱟᱱ ᱚᱞᱪᱤᱠᱤ ᱛᱮ ᱚᱞ ᱥᱟᱱᱟᱭᱮᱫ ᱵᱚᱱᱟ, ᱴᱨᱟᱱᱥᱞᱮᱴ ᱥᱟᱱᱟᱭᱮᱫ ᱵᱚᱱᱟ, ᱚᱱᱟ ᱨᱮ ᱠᱞᱤᱠ ᱛᱟᱵᱚᱱ ᱯᱮ᱾ ᱛᱚ ᱱᱤᱛᱚᱜ ᱯᱮ ᱧᱮᱞ ᱫᱟᱲᱮᱭᱟᱜ ᱜᱮᱭᱟ, ᱚᱞ ᱮᱱᱟ ᱥᱤᱫᱷᱟᱹ ᱚᱞᱪᱤᱠᱤ᱾ ᱦᱮᱸ, ᱛᱚ ᱱᱤᱛᱚᱜ ᱟᱵᱚ ᱱᱚᱰᱮ ᱵᱚᱱ ᱴᱨᱟᱭᱟ ᱪᱮᱫ ᱞᱮᱠᱟ ᱚᱱᱟ ᱠᱟᱹᱢᱤ ᱠᱟᱱᱟ᱾ ᱛᱚ ᱱᱤᱛᱚᱜ ᱟᱹᱞᱤᱧ ᱤᱝᱞᱤᱥ ᱛᱮᱞᱤᱧ ᱥᱟᱨᱪᱟ᱾ ᱛᱚ I am going, ᱛᱚ I am going ᱚᱞ ᱠᱮᱜᱼᱟ ᱞᱤᱧ, ᱜᱳᱭᱤᱝ ᱴᱩ ᱥᱠᱩᱞ᱾ ᱛᱚ ᱱᱚᱰᱮ ᱧᱮᱞ ᱯᱮ, ᱰᱟᱭᱨᱮᱠᱴᱞᱤ ᱚᱞ ᱦᱤᱡᱩᱜ ᱠᱟᱱᱟ, ᱤᱧ ᱟᱥᱲᱟ ᱥᱮᱱᱚᱜ ᱠᱟᱹᱱᱟᱹᱧ᱾ ᱛᱚ ᱱᱚᱝᱠᱟ ᱦᱤᱡᱩᱜ ᱠᱟᱱᱟ᱾ ᱛᱤᱱᱟᱹᱜ ᱜᱟᱱ ᱚᱱᱟ ᱜᱨᱟᱢᱮᱴᱤᱠᱟᱞᱤ ᱱᱟᱥᱮᱱᱟᱜ ᱵᱷᱩᱞ ᱧᱚᱜ ᱜᱮᱭᱟ ᱱᱟᱦᱟᱜ, ᱚᱱᱠᱟ ᱟᱫᱚ ᱵᱟᱭ ᱴᱷᱤᱠᱟ᱾ ᱢᱮᱱᱠᱷᱟᱱ ᱫᱚ ᱱᱚᱣᱟ ᱨᱟᱹᱥᱠᱟᱹ ᱨᱮᱱᱟᱜ ᱠᱷᱚᱵᱚᱨ ᱡᱮ ᱱᱚᱣᱟ ᱡᱮ ᱟᱵᱚ ᱥᱟᱱᱛᱟᱲᱤ ᱛᱮᱦᱚᱸ ᱱᱤᱛᱚᱜ ᱤᱱᱠᱞᱩᱰ ᱟᱠᱟᱱᱟ, ᱚᱱᱟᱜᱮ ᱨᱟᱹᱥᱠᱟᱹ ᱨᱮᱱᱟᱜ ᱠᱷᱚᱵᱚᱨ᱾ ᱟᱨ ᱟᱹᱰᱤ ᱢᱟᱨᱟᱝ ᱢᱟᱨᱟᱝ ᱥᱮᱱᱴᱮᱱᱥ ᱦᱚᱸ ᱤᱭᱟᱹ ᱫᱟᱲᱮᱭᱟᱜ ᱠᱟᱱᱟ ᱥᱮ, ᱚᱱᱟ ᱦᱚᱸᱵᱚᱱ ᱧᱮᱞᱟ᱾ ᱡᱩᱫᱤ ᱢᱤᱫᱴᱟᱝ ᱡᱟᱥᱴ ᱣᱟᱨᱰ ᱢᱤᱫᱴᱮᱡ ᱞᱤᱧ ᱤᱭᱟᱹᱭᱟ, ᱜᱚ, ᱫᱷᱚᱨᱟ ᱪᱚ ᱜᱚ ᱜᱮ ᱢᱤᱫᱴᱤᱡ, ᱥᱮᱱᱚᱜ ᱢᱮ, ᱜᱚ ᱠᱷᱟᱱ ᱫᱚ ᱥᱮᱱᱚᱜ ᱢᱮ ᱞᱟᱹᱭᱮᱜᱼᱟ, ᱦᱮᱸ ᱥᱮ ᱵᱟᱝ? ᱡᱩᱫᱤ ᱠᱚᱢ, ᱠᱚᱢ ᱠᱷᱟᱱ ᱫᱚ ᱦᱤᱡᱩᱜ ᱢᱮ ᱞᱟᱹᱭᱮᱜᱼᱟ, ᱛᱚ ᱴᱷᱤᱠ ᱜᱮᱭᱟ᱾ ᱤᱴ ᱪᱮᱫ ᱞᱟᱹᱭᱮᱜᱼᱟ? ᱤᱴ, ᱡᱚᱢ ᱢᱮ, ᱡᱚᱢ ᱢᱮ, ᱛᱚ ᱱᱚᱝᱠᱟᱭ ᱞᱟᱹᱭᱮᱜᱼᱟ᱾ ᱛᱚ ᱴᱷᱤᱠ ᱜᱮᱭᱟ, ᱟᱨ ᱢᱤᱫᱴᱟᱝ ᱥᱮᱬᱟ ᱥᱮᱱᱴᱮᱱᱥ ᱵᱚᱱ ᱧᱮᱞ ᱵᱤᱰᱟᱹᱣᱟ, ᱥᱮᱬᱟ ᱥᱮᱱᱴᱮᱱᱥ ᱪᱮᱫ ᱞᱮᱠᱟ ᱜᱟᱱᱚᱜ ᱠᱟᱱᱟ ᱥᱮ ᱵᱟᱝᱟ᱾ ᱛᱚ ᱢᱤᱫᱴᱟᱝ ᱥᱮᱬᱟ ᱥᱮᱱᱴᱮᱱᱥ ᱵᱚᱱ ᱧᱟᱢᱟ᱾ ᱛᱚ ᱱᱚᱣᱟ ᱞᱤᱧ ᱤᱫᱤᱭᱟ, ᱴᱳᱴᱟᱞ ᱱᱚᱣᱟ ᱞᱤᱧ ᱠᱚᱯᱤ ᱠᱮᱜᱼᱟ᱾ ᱛᱚ ᱱᱚᱣᱟ ᱠᱚᱯᱤ ᱠᱟᱛᱮ ᱡᱟᱥᱴ ᱟᱹᱞᱤᱧ ᱞᱤᱧ ᱦᱟᱸᱰᱮ ᱞᱤᱧ ᱯᱮᱥᱴᱟ᱾ ᱛᱚ ᱱᱚᱰᱮ ᱟᱹᱞᱤᱧ ᱞᱤᱧ ᱯᱮᱥᱴᱟ᱾ ᱛᱚ ᱧᱮᱞ ᱯᱮ, ᱱᱚᱰᱮ ᱮᱱᱴᱟᱨ ᱨᱮ ᱞᱤᱧ ᱠᱚᱯᱤ ᱠᱮᱜᱼᱟ ᱞᱤᱧ᱾ ᱯᱮᱥᱴ ᱠᱟᱛᱮ ᱞᱤᱧ ᱱᱚᱰᱮ ᱧᱮᱞ ᱯᱮ ᱰᱟᱭᱨᱮᱠᱴᱞᱤ ᱪᱮᱫ ᱚᱞᱚᱜ ᱠᱟᱱᱟ᱾ ᱜᱮᱭᱟᱱ ᱯᱟᱹᱥᱩᱲ ᱨᱮ ᱪᱮᱫ ᱠᱚᱪᱚ ᱱᱚᱝᱠᱟ ᱚᱞᱚᱜ ᱠᱟᱱᱟ᱾ ᱛᱚ ᱛᱤᱱᱟᱹᱜ ᱜᱟᱱ ᱫᱚ ᱟᱹᱰᱤᱜᱟᱱ ᱚᱱᱟ ᱤᱝᱞᱤᱥ ᱣᱟᱨᱰ ᱛᱮᱜᱮ ᱦᱤᱡᱩᱜ ᱠᱟᱱᱟ, ᱰᱟᱭᱨᱮᱠᱴᱞᱤ ᱥᱟᱱᱛᱟᱲᱤ ᱛᱮᱫᱚ ᱱᱟᱦᱟᱜ ᱵᱟᱭ ᱴᱨᱟᱱᱥᱞᱮᱴᱚᱜ ᱠᱟᱱᱟ ᱡᱷᱚᱛᱚ ᱫᱚ᱾ ᱛᱚ ᱱᱚᱝᱠᱟ ᱫᱚ ᱢᱮᱱᱮᱡᱽ ᱦᱩᱭᱩᱜᱼᱟ᱾ ᱛᱚ ᱥᱮᱬᱟ ᱥᱮᱬᱟ ᱥᱮᱱᱴᱮᱱᱥ ᱦᱚᱸ ᱴᱨᱟᱱᱥᱞᱮᱴ ᱫᱟᱲᱮᱭᱟᱜ ᱠᱟᱱᱟ᱾ ᱟᱯᱮ ᱱᱤᱛᱚᱜ ᱡᱩᱫᱤ ᱦᱚᱸ ᱡᱟᱦᱟᱱᱟᱜ ᱵᱟᱲᱟᱭ ᱥᱟᱱᱟᱭᱮᱫ ᱯᱮ ᱠᱷᱟᱱ ᱫᱚ ᱯᱮ ᱴᱨᱟᱱᱥᱞᱮᱴ ᱫᱟᱲᱮᱭᱟᱜᱼᱟ, ᱪᱮᱫ ᱦᱚᱸ ᱵᱟᱭ ᱚᱥᱩᱵᱤᱫᱷᱟᱜᱼᱟ᱾